ᱛᱚ ᱱᱤᱛᱚᱜ ᱫᱚ ᱱᱟᱦᱟᱜ ᱟᱵᱚ ᱫᱚ ᱨᱤᱦᱟᱨᱥᱮᱞ ᱪᱟᱵᱟ ᱠᱟᱛᱮ ᱱᱤᱛᱚᱜ ᱫᱟᱠᱟ ᱠᱟᱹᱡ ᱵᱚᱱ ᱡᱚᱢᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱤᱧᱟᱹᱜ ᱵᱳᱛᱩᱞ ᱱᱟᱦᱟᱜ ᱟᱨ ᱱᱚᱣᱟ ᱫᱚ ᱤᱧᱟᱹᱜ ᱛᱷᱟᱹᱨᱤ᱾ ᱱᱤᱛᱚᱜ ᱱᱟᱦᱟᱜ ᱨᱚᱥᱳᱭ ᱨᱩᱢ ᱦᱮᱡ ᱟᱠᱟᱱᱟ, ᱱᱚᱰᱮ ᱫᱟᱠᱟ ᱠᱟᱹᱡ ᱠᱚ ᱞᱩ ᱟᱵᱚᱱᱟ ᱱᱟᱦᱟᱜ, ᱟᱫᱚ ᱱᱟᱦᱟᱜ ᱵᱚᱱ ᱡᱚᱢᱟ ᱱᱟᱦᱟᱜ ᱫᱟᱠᱟ᱾ ᱛᱚ ᱴᱷᱤᱠ ᱜᱮᱭᱟ, ᱱᱟᱦᱟᱜ ᱫᱟᱠᱟ ᱚᱠᱟ ᱞᱮᱠᱟ ᱠᱚ ᱞᱩᱭᱮᱫ ᱛᱟᱵᱚᱱᱟ, ᱪᱮᱫ ᱠᱚ ᱚᱱᱟ ᱵᱷᱤᱛᱤᱨ ᱨᱮ ᱵᱚᱱ ᱧᱮᱞ ᱧᱚᱜᱟ᱾ ᱛᱚ ᱨᱚᱥᱳᱭ ᱨᱩᱢ ᱵᱷᱤᱛᱤᱨ ᱨᱮ ᱟᱵᱚᱨᱮᱱ ᱱᱩᱠᱩ ᱢᱟᱹᱭ ᱵᱤᱴᱤ ᱠᱚ ᱛᱟᱵᱚᱱ ᱟᱹᱰᱤ ᱵᱮᱫᱚᱢ ᱫᱟᱠᱟ ᱡᱚᱢ ᱠᱚ ᱪᱷᱩᱴᱟᱹᱣ ᱟᱠᱟᱱ ᱫᱚ, ᱚᱱᱟ ᱦᱚᱸ ᱡᱤᱞ ᱥᱟᱞᱟᱜ᱾ ᱦᱮᱸ, ᱛᱚᱵᱚᱱ ᱧᱮᱞ ᱧᱚᱜ ᱞᱮᱜᱮ ᱥᱮ᱾ ᱡᱤᱞ ᱠᱩᱴᱤ ᱵᱟ? ᱦᱳᱭ, ᱱᱟᱜᱼᱟᱭ ᱥᱚᱠᱛᱚ ᱢᱮᱨᱚᱢ᱾ ᱮᱥᱮ, ᱟᱹᱰᱤ ᱨᱟᱹᱥᱠᱟᱹ ᱜᱮ ᱧᱮᱞᱚᱜ ᱠᱟᱱ ᱫᱚ᱾ ᱥᱤᱵᱤᱞ ᱜᱮ ᱧᱮᱞᱚᱜ ᱠᱟᱱᱟ᱾ ᱯᱩᱨᱟᱹ ᱤᱧ ᱦᱚᱸ ᱩᱞᱤ ᱫᱟᱜ ᱠᱚ ᱟᱹᱰᱤ ᱟᱸᱜᱟᱛ ᱠᱷᱚᱱ ᱜᱤᱧ ᱩᱫᱩᱜ ᱩᱛᱟᱹᱨ ᱜᱚᱫ ᱠᱮᱜᱼᱟ᱾ ᱟᱹᱰᱤ ᱥᱤᱵᱤᱞ ᱵᱩᱡᱷᱟᱹᱜ ᱠᱟᱱᱟ, ᱯᱩᱨᱟᱹ ᱴᱮᱥᱴᱤ, ᱟᱹᱰᱤ ᱴᱮᱥᱴᱤ᱾ ᱟᱫᱚ ᱯᱩᱨᱟᱹ ᱟᱹᱰᱤ ᱦᱟᱛ ᱵᱟᱛ ᱨᱮ ᱡᱚᱢ ᱫᱚ ᱠᱟᱱᱟ᱾ ᱮᱠᱫᱚᱢ᱾ ᱦᱮᱸ᱾ ᱛᱚ ᱱᱩᱠᱩ ᱢᱟᱯᱮ ᱧᱮᱞ ᱠᱮᱫ ᱠᱚᱣᱟ, ᱱᱩᱭ ᱠᱩᱲᱤ ᱜᱤᱫᱽᱨᱟᱹ ᱦᱚᱸ ᱵᱟᱯᱮ ᱧᱮᱞ ᱧᱚᱜ ᱞᱮᱫᱟ, ᱱᱩᱭ ᱢᱟ ᱵᱚᱦᱚᱜ ᱥᱮᱱ ᱠᱷᱚᱱᱤᱧ ᱫᱮᱠᱷᱟᱣ ᱧᱚᱜ ᱠᱮᱫᱮᱭᱟ ᱱᱩᱭ᱾ ᱧᱮᱞᱚᱜ᱾ ᱟᱨᱦᱚᱸ ᱱᱟᱛᱮ ᱨᱮᱵᱚᱱ ᱧᱮᱞ ᱧᱚᱜ ᱠᱚᱣᱟ ᱱᱟᱦᱟᱜ ᱱᱟᱠᱩ ᱠᱚ᱾ ᱱᱚᱣᱟ ᱨᱟᱥᱮ ᱥᱟᱶ ᱫᱟᱠᱟ ᱠᱚ ᱡᱚᱢᱟ, ᱵᱟᱵᱤᱱ ᱨᱟᱥᱮ ᱛᱚ ᱱᱟᱹᱠᱤᱱ ᱠᱤᱱ ᱯᱩᱨᱟᱹ ᱠᱤᱱ ᱡᱚᱢᱮᱫ ᱛᱟᱵᱚᱱᱟ, ᱚᱱᱟ ᱦᱚᱸ ᱟᱹᱰᱤ ᱮᱴᱟᱜ ᱜᱮ᱾ କେମିତି, ଭଲ ହେଇଛି ତ? ଭଲ ହେଇଛି ତ? ହଉ, ଆମର ସଂସ୍ଥାଟା ଏମିତି ଚାଲିଥାଉ ନାଇଁ। ᱨᱚᱥᱳᱭ ᱨᱩᱢ ᱠᱷᱚᱱᱟᱜ ᱞᱩ ᱩᱰᱩᱠ ᱩᱛᱟᱹᱨ ᱠᱮᱫ, ᱢᱟᱱᱮ ᱟᱵᱚ ᱨᱚᱥᱤᱭᱟᱹ ᱠᱚ ᱡᱟᱦᱟᱸ ᱠᱚ ᱢᱮᱱᱟᱜ ᱠᱚ, ᱩᱱᱠᱩ ᱞᱩ ᱩᱰᱩᱠ ᱩᱛᱟᱹᱨ ᱠᱟᱣᱫᱤᱧᱟ᱾ ᱱᱚᱜᱼᱚᱭ ᱛᱟᱨᱟ ᱛᱷᱟᱹᱨᱤ ᱨᱮ ᱫᱟᱠᱟ ᱟᱨ ᱴᱟᱹᱴᱭᱟᱹ ᱨᱮᱢᱟ ᱡᱤᱞ ᱩᱛᱩ ᱯᱩᱨᱟᱹ ᱯᱮ ᱧᱮᱞᱮᱜᱼᱟ᱾ ᱟᱫᱚ ᱱᱤᱛᱚᱜ ᱫᱚ ᱱᱟᱦᱟᱜ ᱡᱮᱦᱮᱛᱩ ᱡᱟᱹᱯᱩᱫᱮᱜᱼᱟᱭ, ᱚᱱᱟ ᱠᱷᱟᱹᱛᱤᱨ ᱟᱵᱚ ᱱᱟᱦᱟᱜ ᱱᱚᱣᱟ ᱯᱤᱸᱰᱤ ᱪᱮᱛᱟᱱ ᱨᱮ ᱡᱚᱢ ᱵᱟᱭ ᱜᱟᱱᱚᱜ ᱠᱟᱱᱟ᱾ ᱟᱫᱚ ᱱᱤᱛᱚᱜ ᱫᱚ ᱱᱟᱦᱟᱜ ᱵᱚᱱ ᱪᱟᱞᱟᱜᱼᱟ ᱯᱩᱨᱟᱹ ᱦᱟᱱᱟ ᱨᱩᱢ ᱢᱤᱫᱴᱟᱝ ᱯᱷᱟᱸᱠᱟ ᱢᱮᱱᱟᱜᱼᱟ, ᱚᱸᱰᱮ ᱠᱟᱹᱡ ᱵᱚᱱ ᱫᱩᱲᱩᱵ ᱠᱟᱛᱮ ᱵᱚᱱ ᱡᱚᱢᱟ᱾ ᱚᱠᱟ ᱞᱮᱠᱟ ᱱᱟᱦᱟᱜ ᱡᱚᱢ ᱛᱮᱫ ᱡᱚᱢ ᱠᱟᱜ ᱠᱟᱱᱟ, ᱚᱸᱰᱮ ᱟᱨᱦᱚᱸ ᱟᱵᱚᱨᱮᱱ ᱠᱚᱲᱟ ᱠᱚ ᱢᱮᱱᱟᱜ ᱠᱚᱣᱟ, ᱩᱱᱠᱩ ᱚᱠᱟ ᱞᱮᱠᱟ ᱠᱚ ᱡᱚᱢᱮᱜᱼᱟ ᱟᱨ ᱪᱮᱫ ᱠᱚ ᱠᱩᱞᱟᱹᱭᱮᱜᱼᱟ, ᱩᱱᱠᱩ ᱴᱷᱮᱱ ᱵᱚᱱ ᱥᱮᱴᱮᱨ ᱞᱮᱱ ᱜᱮ᱾ ᱚᱱᱟ ᱨᱩᱢ ᱛᱮ ᱥᱮᱴᱮᱨᱚᱜ ᱢᱟᱲᱟᱝ ᱛᱮ ᱜᱳᱵᱤᱱᱫᱚ ᱵᱷᱟᱭ ᱫᱚ ᱱᱟᱦᱟᱜ ᱯᱩᱨᱟᱹᱭ ᱡᱚᱢ ᱪᱟᱵᱟ ᱩᱛᱟᱹᱨ ᱠᱮᱜᱼᱟ᱾ ᱢᱟᱱᱮ ᱱᱟᱦᱟᱜ ᱛᱷᱟᱹᱨᱤ ᱯᱮ ᱧᱮᱞ ᱫᱟᱲᱮᱭᱟᱜ ᱠᱟᱱᱟ, ᱯᱩᱨᱟᱹᱭ ᱪᱟᱵᱟ ᱩᱛᱟᱹᱨ ᱟᱠᱟᱫᱼᱟ ᱱᱟᱦᱟᱜ᱾ ᱟᱨ ᱤᱧ ᱫᱚ ᱱᱟᱦᱟᱜ ᱤᱧ ᱦᱤᱡᱩᱜ ᱡᱟᱥᱴ ᱠᱟᱹᱡ ᱤᱧ ᱛᱟᱭᱚᱢ ᱧᱚᱜ ᱟᱠᱟᱱᱟ ᱱᱟᱦᱟᱜ᱾ ᱛᱚ ᱜᱳᱵᱤᱱᱫᱚ ᱵᱷᱟᱭ, ᱫᱩᱥᱨᱟᱹ ᱠᱟᱹᱡ ᱵᱤᱱ ᱡᱚᱢᱟ ᱥᱮ ᱚᱠᱟ ᱞᱮᱠᱟ? ᱡᱩᱴᱤᱡ ᱥᱟᱶ ᱥᱟᱶᱛᱮ ᱡᱚᱢ ᱞᱟᱹᱜᱤᱫ᱾ ᱛᱚ ᱪᱟᱞᱟᱜ ᱞᱟᱹᱜᱤᱫ ᱡᱩᱴᱤ ᱛᱮᱠᱚ, ᱡᱩᱴᱤ ᱛᱮᱠᱚ᱾ ᱢᱟᱱᱮ ᱱᱟᱦᱟᱜ ᱨᱚᱥᱳᱭ ᱨᱩᱢ ᱛᱮ, ᱦᱮᱸ, ᱦᱮᱸ, ᱴᱷᱤᱠ ᱟᱪᱷᱮ, ᱴᱷᱤᱠ ᱟᱪᱷᱮ᱾ ᱟᱨ ᱨᱚᱥᱳᱭ ᱨᱩᱢ ᱛᱮ ᱱᱟᱦᱟᱜ ᱮ ᱪᱟᱞᱟᱜᱼᱟ, ᱫᱩᱥᱨᱟᱹ ᱠᱟᱹᱡ ᱮ ᱡᱩᱴᱤᱡ ᱟᱹᱜᱩ ᱧᱚᱜᱟ, ᱡᱮᱦᱮᱛᱩ ᱡᱤᱞ ᱵᱚᱞᱤ ᱠᱟᱛᱷᱟ ᱛᱚ, ᱦᱮᱸ ᱥᱮ? ᱦᱮᱸ, ᱦᱮᱸ᱾ ᱡᱤᱞ ᱫᱚ ᱠᱟᱹᱡ ᱡᱚᱢ ᱧᱚᱜ ᱦᱩᱭᱩᱜ ᱜᱮᱭᱟ᱾ ᱦᱩᱭᱩᱜ ᱜᱮᱭᱟ, ᱦᱮᱸ, ᱚᱱᱟ ᱢᱟ ᱠᱟᱛᱷᱟ ᱠᱟᱱ ᱜᱮᱭᱟ᱾ ᱡᱤᱞ ᱜᱮ ᱱᱟᱝ ᱤᱭᱟᱹ ᱵᱷᱮᱜᱟᱨ ᱢᱮᱱᱟᱜᱼᱟ᱾ ᱵᱷᱮᱜᱟᱨ, ᱞᱚᱵᱷᱚ ᱢᱤᱫᱴᱤᱡ ᱢᱮᱱᱟᱜᱼᱟ ᱥᱮ, ᱚᱱᱟ ᱠᱷᱟᱹᱛᱤᱨ ᱵᱟᱹᱠᱤᱱ ᱵᱟᱛᱟᱣᱮᱫ, ᱯᱩᱨᱟᱹ ᱨᱚᱥᱳᱭ ᱨᱩᱢ ᱥᱮᱱ ᱠᱤᱱ ᱥᱚᱵᱚᱜ ᱥᱮᱱᱚᱜ ᱠᱟᱱᱟ᱾ ᱛᱚᱵᱮ ᱴᱷᱤᱠ ᱜᱮᱭᱟ, ᱟᱨᱦᱚᱸ ᱠᱚᱲᱟ ᱢᱟ, ᱢᱟ, ᱟᱹᱵᱤᱱ ᱵᱤᱱ ᱞᱟᱜᱮ ᱡᱚᱢ ᱵᱤᱱ, ᱦᱳᱭ, ᱟᱨ ᱡᱩᱫᱤ ᱪᱟᱞᱟᱜ ᱟᱞᱟᱝ᱾ ᱦᱳᱭ, ᱦᱳᱭ᱾ ᱟᱨᱦᱚᱸ ᱠᱚᱲᱟ ᱠᱚ ᱢᱮᱱᱟᱜ ᱠᱚ ᱛᱟᱵᱚᱱᱟ, ᱩᱱᱠᱩ ᱱᱟᱦᱟᱜ ᱚᱠᱟ ᱞᱮᱠᱟ ᱨᱩᱢ ᱵᱷᱤᱛᱤᱨ ᱠᱚ ᱡᱚᱢᱮᱫᱼᱟ, ᱩᱱᱠᱩ ᱵᱚᱱ ᱧᱮᱞ ᱧᱚᱜ ᱞᱮᱠᱚ ᱜᱮ᱾ ᱱᱩᱭ ᱛᱟᱨᱟ ᱢᱤᱫᱴᱟᱝ ᱠᱚᱲᱟ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱠᱚᱲᱟ ᱫᱚ ᱦᱩᱭᱩᱜ ᱠᱟᱱᱟ, ᱵᱟᱹᱵᱩ, ᱚᱠᱟᱨᱮ ᱛᱟᱵᱚᱱ ᱚᱲᱟᱜ ᱭᱟ? ᱡᱷᱟᱲᱠᱷᱚᱸᱰ ᱨᱮ᱾ ᱡᱷᱟᱲᱠᱷᱚᱸᱰ ᱚᱠᱟ ᱡᱟᱭᱜᱟ? ᱪᱟᱱᱰᱤᱞ᱾ ᱪᱟᱱᱰᱤᱞ ᱨᱮ᱾ ᱛᱚ ᱪᱟᱱᱰᱤᱞ ᱨᱤᱱᱤᱡ ᱠᱚᱲᱟ ᱱᱟᱦᱟᱜ ᱮ ᱫᱟᱠᱟᱭ ᱡᱚᱢᱮᱫ ᱛᱟᱵᱚᱱᱟ ᱱᱟᱦᱟᱜ, ᱯᱩᱨᱟᱹ ᱱᱟᱦᱟᱜ᱾ ᱮ ᱵᱟᱵᱟ, ᱠᱚᱭᱚᱜ ᱢᱮ᱾ ᱦᱟᱯᱮ, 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 ᱦᱟᱯᱮ᱾ ᱛᱚ ᱚᱠᱟ ᱞᱮᱠᱟ, ᱱᱟᱯᱟᱭ ᱜᱮ ᱫᱟᱠᱟ ᱩᱛᱩ ᱠᱚ ᱡᱩᱛ ᱜᱮᱭᱟ ᱛᱚ? ᱦᱚᱸ, ᱱᱟᱯᱟᱭ ᱜᱮ᱾ ᱦᱚᱸ᱾ ᱛᱚᱵᱮ ᱴᱷᱤᱠ ᱜᱮᱭᱟ, ᱢᱟ ᱡᱚᱢ ᱵᱤᱱ, ᱤᱧ ᱦᱚᱸ ᱯᱟᱹᱨᱤ ᱱᱚᱛᱮ ᱨᱮ ᱡᱚᱢ ᱤᱧ ᱮᱛᱚᱦᱚᱵ ᱞᱮᱜᱮ᱾ ᱛᱚ ᱤᱧ ᱦᱚᱸ ᱟᱫᱚ ᱱᱟᱦᱟᱜ ᱱᱤᱛᱚᱜ ᱫᱚ ᱯᱩᱨᱟᱹ ᱡᱚᱢᱤᱧ ᱫᱩᱲᱩᱵ ᱩᱛᱟᱹᱨ ᱟᱠᱟᱱᱟ ᱱᱟᱦᱟᱜ᱾ ᱱᱚᱜᱼᱚᱭ ᱯᱩᱨᱟᱹ ᱫᱟᱠᱟ ᱥᱩᱨ ᱩᱛᱟᱹᱨ ᱟᱠᱟᱜᱼᱟ ᱟᱨ ᱩᱛᱩ ᱠᱚ ᱟᱨ ᱱᱚᱜᱼᱚᱭ ᱵᱳᱛᱚᱞ ᱫᱟᱜ ᱠᱚ᱾ ᱛᱚᱵᱮ ᱴᱷᱤᱠ ᱜᱮᱭᱟ, ᱤᱧ ᱥᱴᱟᱨᱴ ᱧᱚᱜ ᱞᱮᱜᱮ ᱡᱚᱢ ᱚᱠᱟ ᱞᱮᱠᱟ ᱱᱟᱦᱟᱜ ᱜᱟᱱᱚᱜ ᱠᱟᱱᱟ ᱥᱮ ᱵᱟᱝᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱡᱤᱞ ᱠᱩᱴᱤ᱾ ᱛᱚ ᱟᱹᱰᱤ ᱨᱟᱹᱥᱠᱟᱹ ᱜᱮ ᱱᱟᱦᱟᱜ ᱧᱮᱞᱚᱜ ᱠᱟᱱᱟ᱾ ᱴᱮᱥᱴ ᱠᱟᱛᱮᱧ ᱧᱮᱞ ᱧᱚᱜ ᱞᱮᱜᱮ ᱥᱮ ᱟᱯᱮ ᱠᱚ ᱥᱟᱢᱟᱝ ᱨᱮᱜᱮ᱾ ᱵᱟᱝᱟ, ᱟᱹᱰᱤ ᱪᱚᱨᱚᱠ ᱡᱚᱢᱠᱟᱣ ᱠᱟᱱᱟ, ᱟᱹᱰᱤ ᱪᱚᱨᱚᱠ ᱥᱤᱵᱤᱞ ᱟᱠᱟᱱᱟ᱾ ᱡᱟᱦᱟᱸᱭ ᱨᱩᱥᱤᱠᱟ ᱠᱚ ᱢᱮᱱᱟᱜ ᱠᱚ ᱛᱟᱵᱚᱱᱟ, ᱟᱹᱰᱤ ᱡᱳᱨ ᱠᱚ ᱥᱤᱵᱤᱞ ᱦᱚᱪᱚ ᱠᱟᱜᱼᱟ᱾ ᱟᱨ ᱢᱟᱲᱟᱝ ᱟᱜ ᱵᱞᱚᱜ ᱨᱮᱦᱚᱸ ᱯᱮ ᱧᱮᱞ ᱟᱠᱟᱫ ᱜᱮᱭᱟ, ᱟᱞᱮ ᱢᱟ ᱱᱤᱛᱚᱜ ᱢᱟ ᱡᱤᱞ ᱦᱟᱹᱠᱩ ᱪᱮᱛᱟᱱ ᱨᱮᱜᱮ ᱱᱟᱦᱟᱜ ᱞᱮ ᱡᱟᱹᱥᱛᱤ ᱜᱮᱞᱮ ᱡᱚᱢᱮᱫᱼᱟ ᱱᱟᱦᱟᱜ᱾ ᱵᱟᱨᱥᱤᱧ ᱢᱟᱲᱟᱝ ᱨᱮᱜᱮ ᱡᱤᱞ ᱦᱟᱹᱠᱩ, ᱟᱨ ᱱᱤᱭᱟᱹ ᱱᱚᱜᱼᱚᱭ ᱵᱟᱨᱥᱤᱧ ᱯᱚᱨᱮ ᱠᱷᱟᱱ ᱜᱮ ᱟᱨᱦᱚᱸ ᱡᱤᱞ ᱦᱟᱹᱠᱩ᱾ ᱢᱟᱱᱮ ᱦᱤᱨᱟᱹ ᱥᱟᱜᱚᱨ ᱚᱯᱮᱨᱟ ᱨᱮᱫᱚ ᱱᱟᱦᱟᱜ ᱯᱩᱨᱟᱹ ᱡᱤᱞ ᱦᱟᱹᱠᱩ ᱫᱚ ᱯᱩᱨᱟᱹ ᱨᱤᱦᱟᱨᱥᱮᱞ ᱴᱟᱭᱤᱢ ᱨᱮᱫᱚ ᱯᱩᱨᱟᱹ ᱮᱵᱷᱮᱞᱮᱵᱚᱞ᱾ ᱡᱚᱢ ᱟᱱᱮᱡ ᱫᱷᱟᱱᱮᱡ ᱨᱮᱜᱮ ᱱᱟᱦᱟᱜ ᱢᱮᱱᱟᱜ ᱞᱮᱭᱟ᱾ ᱟᱨ ᱚᱠᱚᱭ ᱠᱚᱯᱮ ᱱᱚᱝᱠᱟ ᱜᱮ ᱡᱤᱞ ᱦᱟᱹᱠᱩ ᱠᱚ ᱚᱠᱟ ᱠᱚᱯᱮ ᱡᱚᱢ ᱵᱟᱲᱟᱭᱮᱫᱼᱟ ᱥᱮ ᱵᱟᱝᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱢᱟ ᱱᱟᱦᱟᱜ ᱯᱩᱨᱟᱹ ᱡᱚᱢ ᱨᱮᱜᱮ ᱱᱟᱦᱟᱜ ᱢᱮᱱᱟᱜ ᱞᱮᱭᱟ᱾ ᱛᱚᱵᱮ ᱴᱷᱤᱠ ᱜᱮᱭᱟ, ᱵᱞᱚᱜ ᱨᱮ ᱛᱟᱦᱮᱱ ᱛᱟᱵᱚᱱ ᱯᱮ, ᱧᱮᱞᱟᱵᱚᱱ ᱱᱤᱭᱟᱹ ᱯᱚᱨᱮ ᱱᱟᱦᱟᱜ ᱟᱨᱦᱚᱸ ᱪᱮᱫ ᱠᱚ ᱪᱤᱠᱟᱹ ᱦᱩᱭᱩᱜ ᱠᱟᱱᱟ ᱱᱟᱦᱟᱜ᱾ ᱱᱤᱛᱚᱜ ᱫᱚ ᱱᱟᱦᱟᱜ ᱫᱟᱠᱟ ᱵᱚᱱ ᱡᱚᱢ ᱩᱴᱷᱟᱹᱣ ᱩᱛᱟᱹᱨᱮᱱᱟ᱾ ᱟᱫᱚ ᱟᱹᱨᱩᱵᱚᱜ ᱪᱟᱞᱟᱜ ᱤᱧ ᱞᱟᱹᱭᱮᱫᱼᱟ, ᱛᱚ ᱟᱹᱰᱤ ᱡᱳᱨᱮ ᱫᱟᱜᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱫᱟᱜ ᱡᱟᱹᱯᱩᱫ ᱟᱹᱰᱤ ᱡᱳᱨᱥᱳᱨ ᱪᱟᱹᱞᱩ ᱟᱠᱟᱱᱟ, ᱡᱟᱦᱟᱸ ᱯᱷᱚᱲᱚ ᱨᱮᱠᱤ ᱵᱟᱦᱨᱮ ᱚᱰᱚᱠ ᱵᱟᱝ ᱜᱟᱱᱚᱜ ᱠᱟᱱᱟ ᱟᱹᱰᱤ᱾ ᱟᱨ ᱚᱠᱟ ᱠᱚ ᱥᱮᱱᱮ ᱫᱟᱜᱮᱜᱼᱟ ᱥᱮ ᱵᱟᱝᱟ, ᱠᱟᱹᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱞᱮ ᱥᱮᱱ ᱢᱟ ᱱᱚᱜᱼᱚᱭ ᱟᱹᱰᱤ ᱡᱳᱨᱥᱳᱨ ᱫᱟᱜ ᱮ ᱪᱟᱹᱞᱩ ᱟᱠᱟᱫ, ᱡᱟᱦᱟᱸ ᱯᱷᱚᱲᱚ ᱨᱮᱠᱤ ᱨᱤᱦᱟᱨᱥᱮᱞ ᱠᱚᱨᱮ ᱦᱚᱸ ᱯᱨᱚᱵᱞᱮᱢ ᱛᱤᱸᱜᱩᱱ ᱠᱟᱱᱟ᱾ ᱢᱟᱱᱮ ᱨᱤᱦᱟᱨᱥᱮᱞ ᱠᱚᱨᱮ ᱦᱚᱸ ᱯᱨᱚᱵᱞᱮᱢ ᱛᱤᱸᱜᱩᱱ ᱠᱟᱱᱟ ᱱᱚᱣᱟ ᱫᱟᱜ ᱡᱟᱹᱯᱩᱫ ᱠᱷᱟᱹᱛᱤᱨ᱾ ᱛᱚᱵᱮ ᱴᱷᱤᱠ ᱜᱮᱭᱟ, ᱟᱹᱨᱩᱵ ᱧᱚᱜ ᱞᱮᱱ ᱜᱮᱵᱚᱱ ᱦᱟᱸᱜ, ᱤᱱᱟᱹ ᱯᱚᱨᱮ ᱟᱨᱦᱚᱸ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ᱾ ᱟᱨ ᱱᱤᱭᱟᱹ ᱢᱤᱫᱴᱤᱡ ᱵᱟᱲᱟᱭ ᱧᱚᱜ ᱠᱟᱜ ᱛᱟᱵᱚᱱ ᱯᱮ, ᱟᱞᱮ ᱱᱚᱣᱟ ᱡᱤᱞ ᱠᱚᱫᱚ ᱱᱟᱦᱟᱜ ᱵᱟᱨᱥᱤᱧ ᱪᱷᱟᱰᱟ ᱨᱮᱜᱮ ᱯᱩᱨᱟᱹ ᱫᱤᱱ ᱜᱮ ᱡᱚᱢ ᱟᱠᱟ ᱜᱮ ᱢᱮᱱᱟᱜ ᱞᱮᱭᱟ, ᱯᱩᱨᱟᱹ ᱡᱚᱢ ᱵᱷᱟᱜᱟᱣ ᱡᱚᱢ, ᱯᱩᱨᱟᱹ ᱮᱴᱟᱜ ᱜᱮ ᱯᱩᱨᱟᱹ ᱡᱤᱞ ᱟᱨ ᱡᱤᱞ ᱜᱮ ᱫᱚ᱾